ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱚ ᱜᱟᱛᱮ ᱠᱚ, ᱱᱤᱛᱚᱜ ᱡᱟᱦᱟᱸ ᱵᱚᱨᱛᱚᱢᱟᱱ ᱯᱚᱨᱤᱥᱛᱷᱤᱛᱤ ᱪᱟᱞᱟᱜ ᱠᱟᱱᱟ, ᱟᱵᱚᱨᱮᱱ ᱟᱹᱰᱤᱜᱟᱱ ᱯᱟᱹᱴᱷᱩᱣᱟᱹ ᱜᱤᱫᱽᱨᱟᱹ, ᱛᱟᱨᱯᱚᱨᱮ ᱡᱟᱦᱟᱸᱭ ᱠᱚ ᱱᱮᱜᱮᱴᱤᱵᱷᱤᱴᱤ ᱦᱚᱲ ᱢᱮᱱᱟᱜ ᱠᱚᱣᱟ, ᱩᱱᱠᱩ ᱟᱹᱰᱤᱴᱟ, ᱢᱟᱱᱮ ᱪᱮᱫ ᱤᱧ ᱞᱟᱹᱭᱟ, ᱞᱟᱛᱟᱨ ᱥᱮᱫ ᱠᱚ ᱟᱬᱜᱚᱱ ᱠᱟᱱᱟ᱾ ᱩᱱᱠᱩᱣᱟᱜ ᱟᱠᱚᱣᱟᱜ ᱡᱤᱵᱚᱱ ᱨᱮᱭᱟᱜ ᱮᱣᱟᱨᱱᱮᱥ ᱵᱟᱝ ᱛᱟᱦᱮᱸ ᱠᱷᱟᱹᱛᱤᱨ ᱟᱠᱚ ᱢᱟᱱᱮ ᱡᱟᱦᱟᱱ ᱡᱤᱱᱤᱥ ᱨᱮᱜᱮ ᱥᱟᱠᱥᱮᱥ ᱵᱟᱠᱚ ᱧᱟᱢᱮᱜᱼᱟ᱾ ᱵᱟᱝᱠᱷᱟᱡ ᱫᱚ ᱤᱱ ᱡᱮᱱᱟᱨᱮᱞ ᱥᱟᱵᱷᱟᱵᱤᱠ, ᱢᱟᱱᱮ ᱥᱟᱫᱷᱟᱨᱚᱱ ᱢᱟᱹᱱᱢᱤ ᱞᱮᱠᱟᱜᱮ ᱛᱟᱦᱮᱸ ᱠᱟᱛᱮ ᱡᱤᱵᱚᱱ ᱠᱚ ᱠᱷᱟᱸᱰᱟᱣᱮᱜᱼᱟ᱾ ᱛᱚ ᱛᱮᱦᱮᱧ ᱫᱚ ᱚᱱᱠᱟᱱᱟᱜ ᱜᱮ 10ᱴᱤ ᱡᱤᱱᱤᱥᱤᱧ ᱞᱟᱹᱭ ᱫᱟᱲᱮᱭᱟᱵᱚᱱᱟ᱾ ᱢᱟᱹᱱᱢᱤ ᱡᱟᱱᱟᱢ ᱫᱚ ᱟᱵᱚ ᱥᱟᱱᱟᱢ ᱦᱚᱲ ᱜᱮᱵᱚᱱ ᱵᱟᱲᱟᱭᱟ, ᱤᱧ ᱱᱚᱣᱟ ᱵᱷᱤᱰᱤᱭᱳ ᱛᱟᱞᱟᱛᱤᱧ ᱞᱟᱹᱭ ᱠᱟᱜᱼᱟ, ᱡᱩᱫᱤ ᱟᱵᱚᱣᱟᱜ ᱢᱟᱭᱤᱱᱰ ᱥᱮᱴᱟᱯ ᱡᱩᱫᱤ ᱯᱚᱡᱮᱴᱤᱵᱷ ᱵᱚᱱ ᱫᱚᱦᱚᱭᱟ, ᱡᱟᱦᱟᱱᱟᱜ ᱠᱟᱹᱢᱤ ᱨᱮᱜᱮ ᱟᱵᱚ ᱥᱟᱠᱥᱮᱥ ᱵᱚᱱ ᱧᱟᱢᱟ᱾ ᱟᱨ ᱯᱚᱡᱮᱴᱤᱵᱷ ᱫᱚᱦᱚ ᱠᱷᱟᱹᱛᱤᱨ ᱟᱵᱚ ᱚᱱᱠᱟᱜᱮ ᱢᱤᱫᱴᱮᱱ ᱰᱤᱥᱤᱯᱞᱤᱱ ᱚᱣᱮ ᱞᱟᱭᱤᱯᱷ ᱢᱟᱱᱮ ᱤᱫᱤ ᱦᱩᱭᱩᱜ ᱛᱟᱵᱚᱱᱟ᱾ ᱡᱩᱫᱤ ᱟᱵᱚ ᱰᱤᱥᱤᱯᱞᱤᱱ ᱚᱣᱮ ᱛᱮ ᱞᱟᱭᱤᱯᱷ ᱵᱟᱵᱚᱱ ᱤᱫᱤ ᱫᱟᱲᱮᱭᱟᱜᱼᱟ, ᱛᱟᱦᱚᱞᱮ ᱠᱤᱱᱛᱩ ᱟᱵᱚᱣᱟᱜ ᱥᱟᱠᱥᱮᱥ ᱵᱟᱠᱷᱟᱡ ᱫᱚ ᱡᱟᱦᱟᱱᱟᱜ ᱡᱤᱱᱤᱥ ᱜᱮ ᱮᱪᱤᱵᱷᱢᱮᱱᱴ ᱥᱟᱱᱟ ᱵᱚᱱᱟ, ᱟᱵᱚ ᱠᱤᱱᱛᱩ ᱵᱟᱵᱚᱱ ᱮᱪᱤᱵᱷ ᱫᱟᱲᱮᱭᱟᱜᱼᱟ᱾ ᱱᱚᱣᱟ ᱜᱮ ᱢᱟᱱᱮ ᱨᱤᱭᱮᱞᱤᱴᱤ ᱟᱨ ᱱᱚᱣᱟ ᱜᱮ ᱥᱟᱹᱨᱤ ᱠᱟᱛᱷᱟ ᱠᱟᱱᱟ᱾ ᱢᱮᱱᱠᱷᱟᱱ ᱟᱹᱰᱤᱜᱟᱱ ᱦᱚᱲ ᱟᱵᱚ ᱱᱚᱣᱟ ᱵᱟᱵᱚᱱ ᱵᱩᱡᱷᱟᱹᱣᱟ, ᱱᱚᱣᱟ ᱡᱤᱱᱤᱥ ᱵᱟᱵᱚᱱ ᱵᱩᱡᱷᱟᱹᱣ ᱛᱮ ᱟᱱᱰᱤᱥᱤᱯᱞᱤᱱ ᱡᱤᱵᱚᱱ ᱡᱟᱛᱨᱟ ᱵᱚᱱ, ᱢᱟᱱᱮ ᱵᱚᱱ ᱤᱫᱤᱭᱟ᱾ ᱛᱟᱨᱯᱚᱨᱮ ᱟᱵᱚᱣᱟᱜ ᱥᱟᱠᱥᱮᱥ ᱵᱟᱝ ᱦᱩᱭᱩᱜᱼᱟ᱾ ᱟᱫᱚ ᱢᱤᱫ ᱥᱚᱢᱚᱭ ᱢᱤᱫᱴᱟᱝ ᱮᱡᱽ ᱦᱮᱡ ᱞᱮᱱᱠᱷᱟᱡ ᱜᱮ ᱟᱵᱚ ᱰᱤᱯᱨᱮᱥᱚᱱ, ᱵᱟᱝᱠᱷᱟᱡ ᱟᱹᱰᱤ ᱨᱚᱠᱚᱢ ᱟᱭᱢᱟ ᱥᱚᱢᱚᱥᱥᱟ ᱨᱮᱵᱚᱱ ᱡᱚᱨᱡᱚᱨᱤᱛᱚᱜᱼᱟ᱾ ᱛᱚ ᱵᱷᱤᱰᱤᱭᱳ ᱛᱟᱞᱟᱛᱮ ᱵᱟᱨ ᱵᱟᱨ ᱢᱤᱫᱴᱟᱝ ᱠᱟᱛᱷᱟ ᱤᱧᱤᱧ ᱞᱟᱹᱭ ᱠᱟᱜᱼᱟ, ᱢᱟᱹᱱᱢᱤ ᱡᱩᱫᱤ ᱠᱚ ᱢᱚᱱᱮᱭᱟ ᱡᱷᱚᱛᱚ ᱠᱤᱪᱷᱩ ᱜᱮᱠᱚ ᱫᱟᱲᱮᱭᱟᱜᱼᱟ, ᱡᱷᱚᱛᱚ ᱠᱤᱪᱷᱩ ᱜᱮ ᱥᱚᱢᱵᱷᱚᱵ, ᱟᱢ ᱡᱟᱦᱟᱸ ᱠᱤᱪᱷᱩ ᱜᱮ ᱫᱩᱱᱤᱭᱟᱹ ᱨᱮ ᱟᱢ ᱮᱪᱤᱵᱷᱢᱮᱱᱴ ᱥᱟᱱᱟ ᱢᱮᱭᱟ, ᱟᱢᱮᱢ ᱫᱟᱲᱮᱭᱟᱜᱼᱟ᱾ ᱡᱩᱫᱤ ᱯᱷᱩᱞ ᱰᱮᱰᱤᱠᱮᱥᱚᱱ ᱵᱟᱝᱠᱷᱟᱡ ᱠᱷᱩᱵ ᱮᱱᱟᱨᱡᱮᱴᱤᱠ ᱵᱷᱟᱵᱮ ᱠᱟᱛᱮ ᱡᱩᱫᱤ ᱡᱟᱦᱟᱱᱟᱜ ᱮᱢ ᱠᱟᱹᱢᱤᱭᱟ, ᱟᱢᱟᱜ 100% ᱰᱮᱯᱷᱤᱱᱮᱴᱞᱤ ᱟᱢᱟᱜ ᱥᱟᱠᱥᱮᱥ ᱧᱟᱢᱚᱜᱼᱟ᱾ ᱛᱚ ᱱᱚᱣᱟ ᱠᱟᱛᱷᱟ ᱵᱩᱡᱷᱟᱹᱣ ᱛᱟᱵᱚᱱ ᱯᱮ ᱟᱨ ᱡᱤᱵᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱞᱟᱦᱟ ᱤᱫᱤ ᱛᱟᱵᱚᱱ ᱯᱮ, ᱠᱷᱩᱵ ᱯᱚᱡᱮᱴᱤᱵᱷ ᱢᱟᱲᱟᱝᱚᱜ ᱛᱟᱵᱚᱱ ᱯᱮ᱾ ᱛᱚ ᱚᱱᱠᱟᱱᱟᱜ ᱜᱮ 10ᱴᱤ ᱱᱤᱭᱚᱢ, ᱡᱟᱦᱟᱸ ᱯᱟᱹᱴᱷᱩᱣᱟᱹ ᱜᱤᱫᱽᱨᱟᱹ ᱵᱚᱞᱚ, ᱛᱟᱨᱯᱚᱨᱮ ᱮᱢᱱᱤ ᱡᱟᱦᱟᱸᱭ ᱨᱮᱸᱜᱮᱡ ᱦᱚᱲ ᱢᱮᱱᱟᱜ ᱵᱚᱱᱟ, ᱚᱸᱰᱮ ᱠᱷᱚᱡ ᱡᱩᱫᱤ ᱟᱵᱚ ᱵᱚᱱ ᱢᱟᱱᱮ ᱪᱮᱛᱟᱱ ᱥᱮᱫ ᱨᱟᱠᱟᱵ ᱥᱟᱱᱟᱭᱮᱫ ᱵᱚᱱᱟ, ᱛᱟᱦᱚᱞᱮ ᱠᱤᱱᱛᱩ ᱟᱵᱚᱣᱟᱜ ᱢᱟᱱᱮ ᱰᱮ ᱴᱩ ᱰᱮ ᱞᱟᱭᱤᱯᱷ ᱨᱮ ᱠᱤᱪᱷᱩ ᱵᱚᱫᱞᱟᱣ ᱟᱹᱜᱩ ᱦᱩᱭᱩᱜ ᱛᱟᱵᱚᱱᱟ᱾ ᱚᱱᱟ ᱫᱚ ᱤᱧ ᱛᱮᱦᱮᱧ 10ᱴᱤ ᱞᱟᱹᱭᱟᱵᱚᱱᱟ᱾ ᱚᱱᱟ 10ᱴᱤ ᱡᱩᱫᱤ ᱠᱟᱹᱴᱤᱡ ᱪᱩᱞᱩᱝ ᱢᱤᱫᱴᱟᱝ ᱢᱤᱫᱴᱟᱝ ᱟᱯᱮ ᱯᱟᱞᱚᱱ ᱨᱮᱭᱟᱜ ᱯᱮ ᱪᱮᱥᱴᱟᱭᱟ, ᱛᱟᱦᱚᱞᱮ ᱟᱯᱮ ᱠᱤᱱᱛᱩ ᱢᱟᱱᱮ ᱥᱟᱠᱥᱮᱥ ᱧᱟᱢ ᱨᱮᱭᱟᱜ ᱢᱟᱱᱮ ᱰᱟᱦᱟᱨ ᱨᱮ ᱟᱹᱰᱤᱴᱟ ᱢᱟᱲᱟᱝ ᱥᱮᱫ ᱵᱚᱱ ᱪᱟᱞᱟᱜᱼᱟ᱾ ᱱᱤᱛᱚᱜ ᱫᱚ, ᱛᱮᱦᱮᱧ ᱫᱚ ᱨᱚᱵᱤᱵᱟᱨ ᱠᱟᱱᱟ, ᱛᱚ ᱱᱤᱛᱚᱜ ᱯᱨᱚᱪᱩᱨ ᱜᱚᱨᱚᱢ, ᱚᱱᱟ ᱠᱷᱟᱹᱛᱤᱨ ᱡᱟᱦᱟᱸ ᱨᱮ ᱵᱷᱤᱰᱤᱭᱳ ᱥᱩᱴ ᱦᱩᱭᱩᱜ ᱠᱟᱱᱟ, ᱮᱠᱫᱚᱢ ᱵᱟᱞᱵᱟᱞᱟ ᱛᱮ ᱧᱮᱞᱮᱫᱼᱟ ᱯᱮ ᱪᱮᱫᱠᱟ ᱛᱤ ᱠᱷᱚᱡ ᱯᱩᱨᱟᱹ ᱮᱠᱫᱚᱢ ᱤᱭᱟᱹ ᱧᱩᱨᱩᱜ ᱠᱟᱱᱟ᱾ ᱛᱚ ᱪᱚᱞᱚ ᱛᱟᱦᱚᱞᱮ ᱵᱮᱥᱤ ᱵᱟᱝ ᱫᱮᱨᱤ ᱠᱟᱛᱮ 10ᱴᱤ ᱱᱚᱝᱠᱟᱱᱟᱜ ᱵᱤᱥᱚᱭᱤᱧ ᱞᱟᱹᱭ ᱟᱵᱚᱱᱟ᱾ ᱚᱱᱟ ᱵᱤᱥᱚᱭ ᱨᱮ ᱡᱩᱫᱤ ᱟᱯᱮ ᱮᱣᱟᱨᱱᱮᱥ ᱯᱮ ᱛᱟᱦᱮᱱᱟ, ᱛᱟᱦᱚᱞᱮ ᱠᱤᱱᱛᱩ ᱟᱯᱮᱭᱟᱜ ᱡᱤᱭᱚᱱ ᱨᱮᱭᱟᱜ ᱛᱟᱲᱟᱢ ᱰᱟᱦᱟᱨ ᱥᱚᱦᱚᱡᱚᱜᱼᱟ, ᱥᱟᱶᱛᱮ ᱡᱟᱦᱟᱱᱟᱜ ᱡᱤᱱᱤᱥ ᱜᱮ ᱮᱪᱤᱵᱷᱢᱮᱱᱴ ᱟᱵᱚ ᱵᱚᱱ ᱫᱟᱲᱮᱭᱟᱜᱼᱟ᱾ ᱪᱚᱞᱚ ᱜᱟᱛᱮ ᱠᱚ, ᱯᱨᱚᱛᱷᱚᱢ ᱯᱷᱟᱥᱴ ᱯᱚᱭᱮᱱᱴ, ᱤᱧ ᱡᱟᱦᱟᱸ ᱯᱷᱟᱥᱴ ᱯᱚᱭᱮᱱᱴ ᱤᱧ ᱞᱟᱹᱭ ᱟᱯᱮᱭᱟ, ᱯᱨᱚᱛᱤᱫᱤᱱ ᱢᱤᱫᱴᱟᱝ ᱠᱟᱛᱮᱫ ᱠᱤᱱᱛᱩ ᱡᱟᱦᱟᱱᱟᱜ ᱜᱮ ᱵᱳᱭ ᱯᱟᱲᱦᱟᱣ ᱦᱩᱭᱩᱜᱼᱟ᱾ ᱡᱩᱫᱤ ᱱᱚᱞᱮᱡᱽ, ᱵᱳᱭ ᱯᱟᱲᱦᱟᱣ ᱦᱩᱭᱩᱜ ᱠᱟᱱᱟ ᱮᱢᱚᱱ ᱢᱤᱫᱴᱟᱝ ᱦᱮᱵᱤᱴ ᱠᱟᱱᱟ, ᱡᱩᱫᱤ ᱟᱢ ᱡᱩᱫᱤ ᱵᱳᱭ ᱯᱟᱲᱦᱟᱣ ᱢᱤᱫᱴᱟᱝ ᱚᱵᱷᱭᱟᱥ ᱨᱮᱢ ᱯᱚᱨᱤᱱᱚᱛᱚᱭ, ᱛᱟᱦᱚᱞᱮ ᱱᱚᱣᱟ ᱫᱩᱱᱤᱭᱟᱹ ᱫᱷᱟᱹᱨᱛᱤ ᱨᱮ ᱡᱟᱦᱟᱸ ᱦᱚᱲ ᱥᱟᱞᱟᱜ ᱜᱮ ᱟᱢ ᱢᱟᱱᱮ ᱰᱤᱵᱮᱴ ᱡᱚᱠᱷᱚᱱ ᱦᱩᱭᱩᱜᱼᱟ, ᱟᱢᱮᱢ ᱫᱟᱲᱮᱭᱟᱜᱼᱟ᱾ ᱚᱱᱟ ᱠᱷᱟᱹᱛᱤᱨ ᱡᱤᱵᱚᱱ ᱨᱮ ᱡᱟᱦᱟᱸᱭ ᱠᱚ ᱥᱴᱩᱰᱮᱱᱴ ᱢᱮᱱᱟᱜ ᱯᱮᱭᱟ, ᱱᱚᱣᱟ ᱫᱚ ᱵᱳᱭ ᱯᱟᱲᱦᱟᱣ ᱢᱤᱫᱴᱟᱝ ᱦᱮᱵᱤᱴ ᱞᱮᱠᱟ ᱫᱚᱦᱚᱭ ᱛᱟᱵᱚᱱ ᱯᱮ᱾ ᱡᱩᱫᱤ ᱟᱯᱮ ᱦᱮᱵᱤᱴ ᱯᱮ ᱫᱚᱦᱚᱭᱟ, ᱱᱚᱣᱟ ᱫᱩᱱᱤᱭᱟᱹ ᱫᱷᱟᱹᱨᱛᱤ ᱨᱮ ᱱᱚᱞᱮᱡᱽ ᱡᱩᱫᱤ ᱛᱟᱦᱮᱱ ᱛᱟᱢᱟ, ᱟᱢ ᱡᱟᱦᱟᱸ ᱠᱷᱚᱡ ᱡᱟᱦᱟᱱᱟᱜ ᱡᱤᱱᱤᱥ ᱜᱮ ᱟᱢᱮᱢ ᱮᱪᱤᱵᱷᱢᱮᱱᱴ ᱫᱟᱲᱮᱭᱟᱜᱼᱟ᱾ ᱯᱨᱚᱛᱷᱚᱢ ᱱᱚᱢᱵᱚᱨ ᱫᱚ ᱦᱩᱭᱩᱜ ᱠᱟᱱᱟ ᱯᱨᱚᱛᱤᱫᱤᱱ ᱢᱤᱫᱴᱟᱝ ᱠᱟᱛᱮᱫ ᱵᱳᱭ, ᱢᱟᱱᱮ ᱢᱤᱫᱴᱟᱝ ᱵᱳᱭ ᱵᱚᱞᱛᱮ ᱯᱨᱚᱛᱤᱫᱤᱱ ᱢᱟᱱᱮ 5 ᱯᱮᱡᱽ ᱠᱟᱛᱮᱫ, 5 ᱯᱮᱡᱽ ᱠᱟᱛᱮᱫ ᱵᱳᱭ ᱯᱟᱲᱦᱟᱣ ᱦᱩᱭᱩᱜᱼᱟ, ᱵᱩᱠ ᱯᱟᱲᱦᱟᱣ ᱦᱩᱭᱩᱜᱼᱟ᱾ 2 ᱱᱚᱢᱵᱚᱨ ᱫᱚ ᱦᱩᱭᱩᱜ ᱠᱟᱱᱟ ᱜᱟᱛᱮ ᱠᱚ, ᱯᱨᱚᱛᱤᱫᱤᱱ ᱟᱢᱟᱜ ᱥᱚᱨᱤᱨ ᱪᱚᱨᱪᱟ ᱦᱚᱸ ᱠᱚᱨᱟᱣ ᱦᱩᱭᱩᱜ ᱛᱟᱢᱟ᱾ ᱥᱚᱨᱤᱨ ᱪᱚᱨᱪᱟ ᱢᱟᱱᱮ ᱯᱷᱤᱡᱤᱠᱮᱞ ᱮᱠᱥᱟᱨᱥᱟᱭᱤᱡᱽ᱾ ᱯᱷᱤᱡᱤᱠᱮᱞ ᱮᱠᱥᱟᱨᱥᱟᱭᱤᱡᱽ ᱤᱧᱤᱧ ᱞᱟᱹᱭ ᱠᱟᱜᱼᱟ ᱵᱟᱨᱭᱟ ᱵᱷᱤᱰᱤᱭᱳ ᱛᱟᱞᱟ ᱨᱮᱜᱮ, ᱯᱨᱚᱛᱛᱮᱠᱴᱤ ᱵᱷᱤᱰᱤᱭᱳ ᱨᱮᱜᱮᱧ ᱞᱟᱹᱭ ᱠᱟᱜᱼᱟ, ᱡᱮᱢᱚᱱ ᱟᱵᱚᱣᱟᱜ ᱢᱮᱱᱴᱟᱞᱤ ᱟᱨ ᱯᱷᱤᱡᱤᱠᱮᱞᱤ, ᱱᱚᱣᱟ ᱡᱩᱫᱤ ᱵᱟᱨᱭᱟ ᱟᱵᱚ ᱵᱟᱵᱚᱱ ᱰᱮᱵᱷᱞᱚᱯᱢᱮᱱᱴ ᱫᱟᱲᱮᱭᱟᱜᱼᱟ, ᱛᱟᱦᱚᱞᱮ ᱟᱵᱚᱣᱟᱜ ᱠᱤᱱᱛᱩ ᱢᱟᱱᱮ ᱪᱮᱫ ᱤᱧ ᱞᱟᱹᱭᱟ, ᱟᱵᱚᱣᱟᱜ ᱯᱩᱨᱟᱹ ᱯᱚᱨᱤᱯᱩᱨᱱᱚ ᱵᱷᱟᱵᱮ ᱰᱮᱵᱷᱞᱚᱯ ᱵᱟᱝ ᱦᱩᱭᱩᱜᱼᱟ᱾ ᱚᱱᱟ ᱠᱷᱟᱹᱛᱤᱨ ᱢᱮᱱᱴᱟᱞ ᱞᱟᱹᱜᱤᱫ ᱫᱚ ᱦᱩᱭᱩᱜ ᱠᱟᱱᱟ ᱵᱩᱠ, ᱢᱮᱱᱴᱟᱞ ᱞᱟᱹᱜᱤᱫ ᱫᱚ ᱦᱩᱭᱩᱜ ᱠᱟᱱᱟ ᱵᱩᱠ, ᱟᱨ ᱯᱷᱤᱡᱤᱠᱮᱞ ᱞᱟᱹᱜᱤᱫ ᱫᱚ ᱦᱩᱭᱩᱜ ᱠᱟᱱᱟ ᱢᱟᱱᱮ ᱯᱷᱤᱡᱤᱠᱮᱞ ᱮᱠᱥᱟᱨᱥᱟᱭᱤᱡᱽ, ᱯᱷᱤᱡᱤᱠᱮᱞ ᱮᱠᱥᱟᱨᱥᱟᱭᱤᱡᱽ᱾ 3 ᱱᱚᱢᱵᱚᱨ ᱫᱚ ᱦᱩᱭᱩᱜ ᱠᱟᱱᱟ, ᱟᱵᱚ ᱢᱟᱱᱮ ᱢᱮᱠᱥᱤᱢᱟᱢ ᱦᱚᱲ ᱜᱮ ᱧᱮᱞ ᱦᱩᱭ ᱠᱟᱱᱟ ᱡᱮ ᱴᱟᱠᱟ ᱵᱟᱠᱚ ᱥᱟᱥᱨᱚᱭ ᱫᱟᱲᱮᱭᱟᱜᱼᱟ, ᱢᱟᱱᱮ ᱴᱟᱠᱟ ᱢᱟᱱᱮ ᱠᱮᱞᱠᱩᱞᱮᱥᱚᱱ ᱠᱟᱛᱮ ᱴᱟᱠᱟ ᱠᱷᱚᱨᱚᱪ ᱦᱩᱭᱩᱜᱼᱟ᱾ ᱠᱮᱞᱠᱩᱞᱮᱥᱚᱱ ᱵᱚᱞᱛᱮ ᱟᱢᱟᱜ ᱡᱟᱦᱟᱸ ᱡᱤᱱᱤᱥ ᱯᱨᱚᱭᱳᱡᱚᱱ ᱢᱮᱱᱟᱜᱼᱟ, ᱚᱱᱟ ᱡᱤᱱᱤᱥ ᱜᱮ ᱟᱢ ᱠᱤᱨᱤᱧ ᱢᱮ ᱥᱮ ᱚᱱᱟ ᱡᱤᱱᱤᱥ ᱨᱮᱜᱮ ᱟᱢ ᱤᱱᱵᱷᱮᱥᱴ ᱢᱮ, ᱡᱟᱦᱟᱸ ᱟᱢ ᱨᱤᱴᱟᱨᱱ ᱮ ᱮᱢ ᱫᱟᱲᱮᱭᱟᱢᱟ᱾ ᱢᱟᱱᱮ ᱴᱟᱠᱟ ᱦᱚᱸ ᱠᱤᱱᱛᱩ ᱟᱢᱟᱜ ᱢᱮᱱᱟᱜᱼᱟ ᱢᱮᱱᱛᱮ ᱚᱰᱷᱮᱞ ᱦᱟᱸᱰᱮ ᱱᱟᱰᱮ ᱫᱚ ᱠᱷᱚᱨᱚᱪ ᱵᱟᱝ ᱜᱟᱱᱚᱜᱼᱟ᱾ ᱢᱟᱱᱮ ᱠᱮᱞᱠᱩᱞᱮᱥᱚᱱ ᱠᱟᱛᱮ ᱴᱟᱠᱟ ᱟᱢ ᱠᱷᱚᱨᱚᱪ ᱦᱩᱭᱩᱜ ᱛᱟᱢᱟ, ᱠᱮᱞᱠᱩᱞᱮᱥᱚᱱ ᱠᱟᱛᱮ᱾ 4 ᱱᱚᱢᱵᱚᱨ ᱫᱚ ᱦᱩᱭᱩᱜ ᱠᱟᱱᱟ, ᱡᱟᱦᱟᱸ ᱡᱤᱱᱤᱥ ᱨᱮ ᱯᱚᱨᱚᱵᱚᱨᱛᱤ ᱨᱤᱴᱟᱨᱱ ᱮ ᱮᱢ ᱫᱟᱲᱮᱭᱟᱢᱟ, ᱚᱱᱟ ᱥᱠᱤᱞᱯᱷᱩᱞ ᱟᱢ ᱡᱟᱦᱟᱸ ᱡᱤᱱᱤᱥ ᱥᱮᱬᱟ ᱦᱩᱭᱩᱜ ᱛᱟᱢᱟ, ᱤᱱᱵᱷᱮᱥᱴ ᱦᱩᱭᱩᱜ ᱛᱟᱢᱟ, ᱟᱢ ᱥᱠᱤᱞ ᱨᱮ ᱤᱱᱵᱷᱮᱥᱴ ᱦᱩᱭᱩᱜ ᱛᱟᱢᱟ᱾ ᱦᱩᱭ ᱫᱟᱲᱮᱭᱟᱜᱼᱟ ᱚᱱᱟ ᱫᱚ ᱠᱚᱢᱯᱤᱭᱩᱴᱟᱨ ᱠᱳᱨᱥ, ᱱᱟᱨᱥ ᱠᱳᱨᱥ, ᱟᱨᱦᱚᱸ ᱡᱮᱠᱳᱱᱳ ᱢᱚᱴᱚᱨ ᱢᱮᱠᱟᱱᱤᱠᱮᱞ, ᱟᱨᱦᱚᱸ ᱚᱱᱠᱟᱱᱟᱜ ᱟᱭᱢᱟ ᱜᱚᱴᱟᱝ ᱡᱟᱦᱟᱸ ᱥᱠᱤᱞ ᱢᱮᱱᱟᱜᱼᱟ, ᱞᱟᱭᱤᱯᱷ ᱨᱮ, ᱟᱢᱟᱜ ᱞᱟᱭᱤᱯᱷ ᱨᱮ ᱟᱢ ᱢᱟᱱᱮ ᱤᱱᱠᱟᱢ ᱮ ᱟᱹᱜᱩ ᱫᱟᱲᱮᱭᱟᱢᱟ, ᱞᱟᱭᱤᱯᱷ ᱨᱮ ᱟᱢ ᱤᱱᱠᱟᱢ ᱮ ᱟᱹᱜᱩ ᱫᱟᱲᱮᱭᱟᱢᱟ, ᱚᱱᱠᱟᱱᱟᱜ ᱥᱠᱤᱞ ᱟᱢ ᱥᱮᱬᱟ ᱦᱩᱭᱩᱜ ᱛᱟᱢᱟ᱾ 5 ᱱᱚᱢᱵᱚᱨ ᱦᱩᱭᱩᱜ ᱠᱟᱱᱟ, ᱵᱷᱮᱨᱤ ᱤᱢᱯᱚᱨᱴᱮᱱᱴ ᱦᱩᱭᱩᱜ ᱠᱟᱱᱟ ᱴᱟᱭᱤᱢ᱾ ᱴᱟᱭᱤᱢ ᱟᱢᱟᱜ ᱥᱟᱥᱨᱚᱭ ᱦᱩᱭᱩᱜ ᱛᱟᱢᱟ᱾ ᱥᱟᱥᱨᱚᱭ ᱢᱟᱱᱮ ᱟᱢ ᱵᱟᱧᱪᱟᱣ ᱦᱩᱭᱩᱜ ᱛᱟᱢᱟ᱾ ᱴᱟᱭᱤᱢ ᱠᱤᱱᱛᱩ ᱮᱴᱟᱜ ᱦᱚᱲ ᱢᱟᱱᱮ ᱴᱟᱭᱤᱢᱴᱟ ᱯᱨᱚᱯᱟᱨ ᱵᱷᱟᱵᱮ ᱤᱭᱩᱴᱤᱞᱟᱭᱤᱡᱽ ᱦᱩᱭᱩᱜ ᱛᱟᱢᱟ᱾ ᱵᱟᱡᱮ ᱥᱚᱢᱚᱭ ᱟᱢ ᱢᱟᱱᱮ ᱡᱟᱦᱟᱸ ᱨᱮ ᱵᱟᱡᱮ ᱥᱚᱢᱚᱭᱮᱢ ᱤᱱᱵᱷᱮᱥᱴᱟ, ᱚᱱᱟ ᱟᱢ ᱛᱮᱠ ᱦᱩᱭᱩᱜ ᱛᱟᱢᱟ᱾ ᱢᱟᱱᱮ ᱴᱟᱭᱤᱢ ᱨᱮ ᱟᱢ ᱡᱷᱚᱛᱚ ᱡᱤᱱᱤᱥ ᱠᱚᱨᱟᱣ ᱦᱩᱭᱩᱜ ᱛᱟᱢᱟ, ᱥᱟᱶᱛᱮ ᱴᱟᱭᱤᱢ, ᱟᱢᱟᱜ ᱴᱟᱭᱤᱢ ᱴᱟᱜ ᱠᱟᱹᱢᱤ ᱨᱮ ᱞᱟᱜᱟᱣ ᱦᱩᱭᱩᱜ ᱛᱟᱢᱟ᱾ ᱡᱩᱫᱤ ᱚᱱᱟ ᱴᱟᱭᱤᱢ ᱟᱢ ᱠᱟᱹᱢᱤ ᱨᱮ ᱵᱟᱢ ᱞᱟᱜᱟᱣ ᱫᱟᱲᱮᱭᱟᱜᱼᱟ, ᱠᱤᱱᱛᱩ ᱴᱟᱭᱤᱢ ᱥᱮ ᱥᱚᱢᱚᱭ ᱴᱷᱮᱡ ᱫᱚ ᱩᱱᱟᱹᱜ ᱥᱚᱢᱚᱭ ᱫᱚ ᱵᱟᱹᱱᱩᱜᱼᱟ, ᱟᱢ ᱟᱨᱦᱚᱸ ᱥᱚᱢᱚᱭ ᱮᱢᱟᱢᱟ᱾ ᱚᱱᱟ ᱠᱷᱟᱹᱛᱤᱨ ᱥᱚᱢᱚᱭ ᱟᱢ ᱢᱟᱱᱮ ᱯᱨᱚᱯᱟᱨ ᱵᱷᱟᱵᱮ ᱤᱭᱩᱴᱤᱞᱟᱭᱤᱡᱽ ᱦᱩᱭᱩᱜ ᱛᱟᱢᱟ᱾ 6 ᱱᱚᱢᱵᱚᱨ ᱫᱚ ᱦᱩᱭᱩᱜ ᱠᱟᱱᱟ ᱢᱤᱫᱴᱟᱝ ᱟᱢᱟᱜ ᱯᱞᱮᱱ, ᱞᱟᱭᱤᱯᱷ ᱨᱮᱭᱟᱜ ᱯᱞᱮᱱ ᱢᱤᱫᱴᱟᱝ ᱵᱮᱱᱟᱣ ᱦᱩᱭᱩᱜ ᱛᱟᱢᱟ, ᱡᱮ ᱡᱤᱵᱚᱱ ᱨᱮ, ᱞᱟᱭᱤᱯᱷ ᱨᱮ ᱟᱢ ᱪᱤᱞᱤ ᱵᱮᱱᱟᱣ ᱥᱟᱱᱟᱭᱮᱫ ᱢᱮᱭᱟ, ᱚᱱᱟ ᱨᱮᱭᱟᱜ ᱯᱞᱮᱱ ᱠᱟᱛᱮᱫ ᱟᱢ ᱮᱠᱥᱮᱱ ᱨᱮ ᱦᱮᱡ ᱦᱩᱭᱩᱜ ᱛᱟᱢᱟ᱾ ᱮᱠᱥᱮᱱ, ᱡᱩᱫᱤ ᱟᱢ ᱴᱤᱪᱟᱨ ᱵᱮᱱᱟᱣ ᱥᱟᱱᱟᱭᱮᱫ ᱢᱮᱭᱟ, ᱡᱩᱫᱤ ᱟᱢ ᱴᱤᱪᱟᱨ ᱵᱮᱱᱟᱣ ᱥᱟᱱᱟᱭᱮᱫ ᱢᱮ ᱠᱷᱟᱡ, ᱛᱟᱦᱚᱞᱮ ᱴᱤᱪᱟᱨ ᱠᱷᱟᱹᱛᱤᱨ ᱟᱢ ᱪᱮᱫ ᱪᱤᱠᱟᱹ ᱦᱩᱭᱩᱜ ᱛᱟᱢᱟ? ᱟᱢ ᱯᱟᱲᱦᱟᱣ ᱦᱩᱭᱩᱜ ᱛᱟᱢᱟ, ᱨᱤᱰ ᱦᱩᱭᱩᱜ ᱛᱟᱢᱟ᱾ ᱨᱤᱰ ᱠᱟᱛᱮᱫ ᱟᱢ ᱯᱨᱚᱯᱷᱮᱥᱚᱱᱟᱞ ᱡᱩᱫᱤ ᱪᱟᱞᱟᱣ ᱥᱟᱱᱟᱭᱮᱫ ᱢᱮᱭᱟ, ᱯᱨᱚᱯᱷᱮᱥᱚᱱᱟᱞ ᱠᱳᱨᱥ ᱠᱚᱨᱟᱣ ᱦᱩᱭᱩᱜ ᱛᱟᱢᱟ᱾ ᱱᱚᱝᱠᱟᱱᱟᱜ ᱜᱮ ᱟᱢ ᱞᱟᱭᱤᱯᱷ ᱨᱮ ᱪᱮᱫ ᱠᱚᱨᱟᱣ ᱥᱟᱱᱟᱭᱮᱫ ᱢᱮᱭᱟ, ᱚᱱᱟ ᱨᱮᱭᱟᱜ ᱢᱤᱫᱴᱟᱝ ᱟᱢᱟᱜ ᱠᱞᱤᱭᱟᱨ ᱠᱚᱱᱥᱮᱯᱴ ᱡᱮᱱᱚ ᱛᱟᱦᱮᱱ ᱛᱟᱢᱟ᱾ ᱠᱞᱤᱭᱟᱨ ᱠᱚᱱᱥᱮᱯᱴ, ᱡᱩᱫᱤ ᱟᱢ ᱱᱚᱣᱟ ᱠᱞᱤᱭᱟᱨ ᱠᱚᱱᱥᱮᱯᱴ ᱵᱟᱝ ᱛᱟᱦᱮᱱ ᱛᱟᱢᱟ, ᱛᱟᱦᱚᱞᱮ ᱯᱚᱨᱚᱵᱚᱨᱛᱤ ᱠᱟᱞ ᱨᱮ ᱟᱢ ᱰᱟᱭᱵᱷᱟᱨᱴ ᱫᱟᱲᱮᱭᱟᱜ ᱟᱢ᱾ ᱟᱪᱪᱷᱟ, ᱛᱟᱨᱯᱚᱨᱮ ᱠᱞᱤᱭᱟᱨ ᱠᱚᱱᱥᱮᱯᱴ, ᱚᱱᱟ ᱫᱚ ᱦᱩᱭᱩᱜ ᱠᱟᱱᱟ 6 ᱱᱚᱢᱵᱚᱨ᱾ 7 ᱱᱚᱢᱵᱚᱨ ᱨᱮᱫᱚ ᱪᱮᱫ ᱤᱧ ᱞᱟᱹᱭ ᱟᱵᱚᱱᱟ? 7 ᱱᱚᱢᱵᱚᱨ ᱫᱚ ᱦᱩᱭᱩᱜ ᱠᱟᱱᱟ ᱟᱢᱨᱮᱱ ᱜᱟᱛᱮ, ᱯᱷᱨᱮᱱᱰ ᱮᱢᱚᱱ ᱵᱮᱱᱟᱣ ᱠᱚᱢ ᱡᱟᱛᱮ ᱵᱷᱟᱹᱜᱤ ᱜᱟᱛᱮ, ᱢᱟᱱᱮ ᱜᱩᱰ ᱯᱷᱨᱮᱱᱰ ᱵᱮᱱᱟᱣ ᱠᱚᱢ᱾ ᱱᱤᱛᱚᱜ ᱢᱟᱱᱮ ᱱᱤᱛᱚᱜ ᱥᱚᱝᱜᱚ ᱦᱚᱸ ᱱᱤᱛᱚᱜ ᱟᱹᱰᱤᱴᱟ ᱢᱟᱱᱮ ᱢᱮᱴᱟᱨᱮᱜᱼᱟᱭ ᱟᱵᱚᱣᱟᱜ ᱡᱤᱵᱚᱱ ᱨᱮ᱾ ᱚᱱᱟ ᱠᱷᱟᱹᱛᱤᱨ ᱟᱢᱨᱮᱱ ᱜᱟᱛᱮ ᱡᱟᱦᱟᱸᱭ ᱠᱚ ᱦᱩᱭᱩᱜᱼᱟ, ᱜᱟᱛᱮ ᱪᱮᱛᱟᱱ ᱨᱮ ᱠᱤᱱᱛᱩ ᱟᱵᱚᱣᱟᱜ ᱞᱟᱭᱤᱯᱷ ᱨᱮᱭᱟᱜ ᱟᱹᱰᱤᱴᱟ ᱮ ᱰᱤᱯᱮᱱᱰᱟ᱾ ᱚᱱᱟ ᱠᱷᱟᱹᱛᱤᱨ ᱜᱟᱛᱮ ᱮᱢᱚᱱ ᱠᱚ ᱦᱩᱭᱩᱜ ᱛᱟᱢᱟ ᱡᱟᱦᱟᱸ ᱟᱢᱨᱮᱱ ᱡᱤᱵᱚᱱ ᱨᱮ ᱡᱟᱦᱟᱸ ᱛᱤᱥᱚᱜ ᱠᱚ ᱦᱮᱞᱯ ᱫᱟᱲᱟᱢᱟ, ᱦᱮᱞᱯ ᱫᱟᱲᱟᱢᱟ ᱠᱚ, ᱵᱟᱝᱠᱷᱟᱱ ᱢᱤᱫᱴᱮᱱ ᱫᱤᱥᱟᱹ ᱦᱩᱫᱤᱥ ᱠᱚ ᱮᱢ ᱫᱟᱲᱟᱢᱟ, ᱚᱱᱠᱟᱱ ᱠᱚ ᱜᱟᱛᱮ ᱦᱚᱣᱟ ᱪᱟᱭ᱾ ᱟᱨ 8 ᱱᱚᱢᱵᱚᱨ ᱫᱚ ᱦᱩᱭᱩᱜ ᱠᱟᱱᱟ ᱜᱟᱛᱮ ᱠᱚ, ᱢᱤᱫᱴᱮᱱ ᱥᱢᱚᱞ ᱵᱤᱡᱽᱱᱮᱥ ᱠᱚᱨᱟᱣ ᱦᱩᱭᱩᱜ ᱛᱟᱢᱟ, ᱡᱟᱦᱟᱱᱟᱜ ᱜᱮ᱾ ᱡᱩᱫᱤ ᱯᱷᱤᱱᱟᱱᱥᱤᱭᱟᱞ ᱵᱷᱟᱵᱮ ᱡᱩᱫᱤ ᱟᱢ ᱡᱩᱫᱤ, ᱢᱟᱱᱮ ᱯᱷᱤᱱᱟᱱᱥᱤᱭᱟᱞ ᱵᱷᱟᱵᱮ ᱡᱩᱫᱤ ᱰᱤᱯᱮᱱᱰᱮᱱᱴ ᱥᱟᱱᱟᱭᱮᱫ ᱢᱮᱭᱟ, ᱛᱟᱦᱚᱞᱮ ᱡᱟᱦᱟᱱᱟᱜ ᱜᱮ ᱢᱤᱫᱴᱟᱝ ᱵᱤᱡᱽᱱᱮᱥ ᱥᱟᱞᱟᱜ ᱟᱢ ᱡᱩᱲᱟᱹᱣ ᱦᱩᱭᱩᱜ ᱛᱟᱢᱟ, ᱯᱞᱮᱱ ᱦᱩᱭᱩᱜ ᱛᱟᱢᱟ᱾ ᱚᱱᱟ ᱫᱚ ᱦᱩᱭ ᱫᱟᱲᱮᱭᱟᱜᱼᱟ ᱟᱢᱟᱜ ᱚᱲᱟᱜ ᱨᱮᱭᱟᱜ ᱢᱤᱫᱴᱟᱝ ᱪᱷᱳᱴᱳ ᱢᱩᱫᱤᱠᱷᱟᱱᱟ ᱫᱚᱠᱟᱱ, ᱵᱟᱠᱷᱟᱱ ᱡᱟᱦᱟᱱᱟᱜ ᱜᱮ ᱢᱤᱫᱴᱟᱝ ᱪᱷᱳᱴᱳ ᱵᱤᱡᱽᱱᱮᱥ ᱦᱩᱭᱩᱜ ᱛᱟᱢᱟ᱾ 9 ᱱᱚᱢᱵᱚᱨ ᱦᱩᱭᱩᱜ ᱠᱟᱱᱟ, ᱜᱟᱛᱮ ᱠᱚ, ᱡᱟᱦᱟᱱᱟᱜ ᱟᱢ ᱠᱚᱨᱟᱣ ᱥᱟᱱᱟᱭᱮᱫ ᱢᱮᱭᱟ ᱡᱤᱵᱚᱱ ᱨᱮ, ᱡᱟᱦᱟᱱᱟᱜ ᱟᱢ ᱠᱚᱨᱟᱣ ᱥᱟᱱᱟᱭᱮᱫ ᱢᱮᱭᱟ, ᱚᱱᱟ ᱟᱢ ᱤᱢᱤᱰᱤᱭᱮᱴ ᱥᱴᱟᱨᱴ ᱢᱮ, ᱥᱴᱟᱨᱴ ᱢᱮ᱾ ᱡᱩᱫᱤ ᱟᱢ ᱤᱢᱤᱰᱤᱭᱮᱴ ᱮᱢ ᱥᱴᱟᱨᱴᱟ, ᱛᱟᱦᱚᱞᱮ ᱛᱚᱵᱮ ᱟᱢᱟᱜ ᱠᱟᱹᱢᱤᱴᱟᱜ ᱠᱟᱹᱴᱤᱡ ᱞᱟᱦᱟ ᱤᱫᱤᱜᱼᱟ᱾ ᱠᱤᱱᱛᱩ ᱟᱵᱚ ᱟᱹᱰᱤᱜᱟᱱ ᱦᱚᱲ ᱱᱚᱣᱟ ᱠᱚᱱᱥᱮᱯᱴ ᱵᱟᱵᱚᱱ ᱵᱩᱡᱷᱟᱹᱣ ᱫᱟᱲᱮᱭᱟᱜᱼᱟ᱾ ᱟᱵᱚ ᱡᱟᱦᱟᱱ ᱡᱤᱱᱤᱥ ᱠᱚᱨᱟᱣ ᱥᱟᱱᱟ ᱵᱚᱱᱟ, ᱚᱱᱟ ᱡᱤᱱᱤᱥ ᱟᱵᱚ ᱥᱴᱟᱨᱴ ᱫᱚ ᱵᱟᱵᱚᱱ ᱥᱴᱟᱨᱴᱟ᱾ ᱞᱟᱹᱭᱟᱵᱚᱱ ᱡᱮ ᱱᱚᱣᱟᱧ ᱠᱚᱨᱟᱣᱟ, ᱦᱟᱱᱟᱧ ᱠᱚᱨᱟᱣᱟ, ᱢᱮᱱᱠᱷᱟᱱ ᱥᱴᱟᱨᱴ ᱫᱚ ᱵᱟᱵᱚᱱ ᱥᱴᱟᱨᱴᱟ᱾ ᱟᱢ ᱡᱟᱜᱮ ᱟᱢ ᱡᱤᱵᱚᱱ ᱨᱮ ᱠᱚᱨᱟᱣ ᱥᱟᱱᱟᱭᱮᱫ ᱢᱮᱭᱟ, ᱚᱱᱟ ᱟᱢ ᱥᱴᱟᱨᱴ ᱨᱮᱭᱟᱜ ᱪᱮᱥᱴᱟᱭ ᱛᱟᱵᱚᱱ ᱯᱮ᱾ ᱟᱨ ᱢᱤᱫᱴᱮᱱ 10 ᱱᱚᱢᱵᱚᱨ ᱢᱩᱪᱟᱹᱫ ᱦᱩᱭᱩᱜ ᱠᱟᱱᱟ, ᱟᱵᱚ ᱯᱟᱹᱴᱷᱩᱣᱟᱹ ᱜᱤᱫᱽᱨᱟᱹ ᱠᱚ ᱡᱟᱦᱟᱸ ᱵᱷᱩᱞᱟᱠᱚ, ᱚᱱᱟ ᱫᱚ ᱦᱩᱭᱩᱜ ᱠᱟᱱᱟ, ᱧᱤᱫᱟᱹ ᱟᱹᱰᱤ ᱞᱚᱜᱚᱱ ᱡᱟᱹᱯᱤᱫ ᱦᱩᱭᱩᱜᱼᱟ ᱟᱨ ᱥᱮᱛᱟᱜ ᱟᱹᱰᱤ ᱞᱚᱜᱚᱱ ᱵᱮᱨᱮᱫ ᱦᱩᱭᱩᱜᱼᱟ᱾ ᱡᱩᱫᱤ ᱱᱚᱣᱟ ᱡᱩᱫᱤ ᱡᱟᱦᱟᱸᱭ ᱥᱴᱩᱰᱮᱱᱴ ᱥᱮ ᱡᱟᱦᱟᱸᱭ ᱦᱚᱲ ᱡᱩᱫᱤ ᱠᱚᱨᱟᱣ ᱫᱟᱲᱮᱭᱟᱜᱼᱟ ᱡᱤᱵᱚᱱ ᱨᱮ, ᱚᱸᱰᱮ ᱜᱮᱛᱚ 50% ᱠᱟᱹᱢᱤ ᱫᱚ ᱟᱡᱟᱜ ᱦᱩᱭᱩᱜ ᱛᱟᱭᱟ᱾ ᱟᱵᱚ ᱴᱟᱭᱤᱢ ᱨᱮᱭᱟᱜ ᱯᱨᱚᱯᱟᱨ ᱤᱭᱩᱴᱤᱞᱟᱭᱤᱡᱽ ᱵᱟᱵᱚᱱ ᱵᱟᱲᱟᱭ ᱠᱷᱟᱹᱛᱤᱨ ᱟᱵᱚ ᱨᱮᱸᱜᱮᱡ ᱠᱷᱚᱱ ᱨᱮᱸᱜᱮᱡ ᱥᱮᱫ ᱜᱮᱵᱚᱱ ᱦᱤᱡᱩᱜ ᱠᱟᱱᱟ᱾ ᱯᱨᱚᱯᱟᱨ ᱤᱭᱩᱴᱤᱞᱟᱭᱤᱡᱽ ᱛᱟᱵᱚᱱ ᱯᱮ᱾ ᱛᱟᱨ ᱢᱟᱱᱮ ᱡᱩᱫᱤ ᱡᱟᱹᱯᱤᱫ, ᱟᱢ ᱡᱩᱫᱤ ᱞᱚᱜᱚᱱᱮᱢ ᱡᱟᱹᱯᱤᱫᱟ, ᱞᱚᱜᱚᱱᱮᱢ ᱵᱮᱨᱮᱫᱼᱟ, ᱟᱨ ᱞᱚᱜᱚᱱ ᱡᱩᱫᱤᱢ ᱵᱮᱨᱮᱫᱼᱟ, ᱛᱟᱦᱚᱞᱮ ᱟᱢᱟᱜ ᱥᱮᱛᱟᱜ ᱨᱮᱭᱟᱜ ᱡᱟᱦᱟᱸ ᱴᱩᱠᱩ ᱠᱟᱹᱢᱤ, ᱟᱢ ᱯᱟᱲᱦᱟᱣ ᱛᱷᱮᱠᱮ ᱥᱩᱨᱩ ᱠᱚᱨᱮ ᱡᱟᱦᱟᱱᱟᱜ ᱜᱮ ᱟᱹᱰᱤ ᱞᱚᱜᱚᱱ ᱟᱢᱮᱢ, ᱢᱟᱱᱮ ᱠᱚᱨᱟᱣ ᱫᱟᱲᱮᱭᱟᱜᱼᱟ᱾ ᱠᱚᱨᱟᱣ ᱞᱮᱠᱷᱟᱡ ᱟᱢ ᱢᱤᱫᱴᱟᱝ ᱮᱰᱵᱷᱟᱱᱴᱮᱡᱽ ᱮᱢ ᱧᱟᱢᱟ, ᱥᱟᱹᱨᱤ ᱥᱮ ᱵᱟᱝᱟ? ᱛᱚ ᱱᱚᱣᱟ 10ᱴᱤ ᱱᱤᱭᱚᱢ ᱢᱚᱫᱽᱫᱷᱮ ᱨᱮ ᱡᱩᱫᱤ ᱵᱟᱨᱭᱟ, ᱯᱮᱭᱟ, ᱯᱩᱱᱭᱟᱹ, ᱢᱚᱬᱮ ᱜᱚᱴᱟᱝ ᱦᱚᱸ ᱡᱩᱫᱤ ᱟᱯᱮ ᱴᱷᱤᱠ ᱴᱷᱟᱠ ᱯᱮ ᱯᱟᱞᱚᱱᱟ, ᱛᱚ ᱡᱤᱵᱚᱱ ᱨᱮᱭᱟᱜ, ᱤᱧᱤᱧ ᱞᱟᱹᱭ ᱟᱵᱚᱱ ᱠᱟᱱᱟ, ᱠᱤᱪᱷᱩ ᱦᱚᱞᱮᱣ ᱟᱯᱮᱭᱟᱜ ᱡᱤᱵᱚᱱ ᱨᱮᱭᱟᱜ ᱤᱢᱯᱨᱩᱵᱷᱢᱮᱱᱴ ᱦᱩᱭᱩᱜᱼᱟ, ᱡᱟᱦᱟᱸ ᱤᱢᱯᱨᱩᱵᱷ ᱛᱟᱞᱟᱛᱮ ᱟᱵᱚᱣᱟᱜ ᱥᱟᱱᱟᱢ ᱠᱤᱪᱷᱩ ᱡᱤᱱᱤᱥ ᱟᱫ ᱟᱠᱟᱱ ᱡᱤᱱᱤᱥ ᱦᱚᱸ ᱟᱵᱚ ᱵᱚᱱ ᱧᱟᱢ ᱫᱟᱲᱮᱭᱟᱜᱼᱟ᱾ ᱥᱟᱹᱨᱤ ᱥᱮ ᱵᱟᱝᱟ? ᱱᱚᱣᱟ ᱠᱟᱛᱷᱟ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ? ᱛᱚ ᱡᱩᱫᱤ ᱡᱟᱦᱟᱸ ᱠᱚᱨᱮ ᱵᱷᱩᱞ ᱛᱩᱴᱤ ᱦᱩᱭ ᱟᱠᱟᱱ ᱠᱷᱟᱡ ᱫᱚ ᱠᱚᱢᱮᱱᱴ ᱛᱟᱞᱟᱛᱮ ᱵᱟᱲᱟᱭ ᱦᱚᱪᱚ ᱛᱟᱵᱚᱱ ᱯᱮ, ᱟᱨ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱵᱷᱤᱰᱤᱭᱳ ᱮᱴᱟᱜ ᱦᱚᱲ ᱧᱮᱞ ᱨᱮᱭᱟᱜ ᱫᱟᱣ ᱮᱢᱟ ᱠᱚ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱹᱦᱱᱤ ᱟᱨ ᱢᱳᱴᱤᱵᱷᱮᱥᱚᱱ ᱠᱟᱛᱷᱟ ᱟᱨ ᱢᱟᱹᱱᱢᱤ ᱨᱤᱞᱮᱴᱮᱰ ᱯᱚᱡᱤᱴᱤᱵᱷ ᱠᱚᱱᱴᱮᱱᱴ ᱜᱮ ᱱᱚᱣᱟ ᱤᱭᱩᱴᱩᱵᱽ ᱪᱮᱱᱮᱞ ᱨᱮᱫᱚ ᱦᱤᱡᱩᱜᱼᱟ᱾ ᱡᱟᱦᱟᱸᱭ ᱠᱚ ᱯᱨᱚᱛᱷᱚᱢ ᱯᱮ ᱧᱮᱞᱮᱜᱼᱟ, ᱱᱚᱣᱟ ᱤᱭᱩᱴᱩᱵᱽ ᱪᱮᱱᱮᱞ ᱟᱯᱮ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱥᱟᱵᱥᱠᱨᱟᱭᱤᱵ ᱞᱮᱠᱷᱟᱡ ᱯᱮ, ᱟᱞᱮ ᱢᱤᱫᱴᱟᱝ ᱠᱟᱛᱷᱟ ᱞᱮ ᱞᱟᱹᱭ ᱟᱠᱟᱫᱼᱟ, ᱫᱩᱱᱤᱭᱟᱹ ᱫᱷᱟᱹᱨᱛᱤ ᱨᱮ ᱱᱤᱛᱚᱜ ᱢᱟᱱᱮ ᱱᱮᱜᱮᱴᱤᱵᱷ ᱨᱮᱭᱟᱜ ᱵᱟᱛᱟᱵᱚᱨᱚᱱ ᱢᱚᱫᱽᱫᱷᱮ ᱨᱮ ᱠᱟᱣᱩᱱᱴᱟᱨ ᱦᱤᱥᱟᱹᱵ ᱛᱮ ᱯᱚᱡᱤᱴᱤᱵᱷ ᱠᱚᱱᱴᱮᱱᱴ ᱜᱮ ᱱᱚᱰᱮ ᱫᱚ ᱦᱤᱡᱩᱜᱼᱟ᱾ ᱛᱚ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮ, ᱱᱟᱣᱟ ᱴᱚᱯᱤᱠ ᱟᱛᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾